ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱟᱥᱟᱲ ᱵᱚᱸᱜᱟ 4 ᱢᱟᱦᱟ ᱟᱨ ᱵᱟᱝ ᱠᱩᱱᱟᱹᱢᱤ, ᱥᱟᱹᱨᱫᱤ ᱢᱟᱦᱟ ᱟᱨ ᱵᱟᱝ 22 ᱡᱩᱱ, ᱜᱩᱨᱩᱵᱟᱨ᱾ ᱟᱨ ᱱᱤᱛᱚᱜ ᱥᱮᱴᱮᱨ ᱦᱩᱭ ᱠᱟᱱᱟ ᱵᱟᱯᱞᱟ ᱚᱲᱟᱜ᱾ ᱟᱨ ᱫᱮᱞᱟ ᱵᱷᱤᱛᱤᱨ ᱥᱮᱱ ᱜᱮ ᱵᱚᱞᱚ ᱞᱮᱱ ᱜᱮ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱠᱟᱹᱢᱤ ᱦᱚᱨᱟ ᱪᱟᱹᱞᱩ ᱟᱠᱟᱱᱟ᱾ ᱵᱟᱵᱮᱨ ᱩᱧ ᱦᱩᱭᱩᱜ ᱠᱟᱱᱟ ᱟᱨ ᱩᱞ ᱰᱷᱟᱹᱣᱨᱟᱹᱜ ᱠᱚ ᱵᱟᱜ ᱦᱩᱭᱩᱜ ᱠᱟᱱᱟ᱾ ᱱᱤᱛᱚᱜ ᱩᱞ ᱰᱷᱟᱹᱣᱨᱟᱹᱜ ᱟᱠᱟ ᱦᱩᱭᱩᱜᱼᱟ᱾ ᱦᱳᱭ, ᱱᱚᱜᱼᱚ ᱱᱟ ᱱᱟᱦᱟᱜ ᱜᱚᱰᱮᱛ ᱵᱟᱵᱟ ᱵᱚ ᱯᱷᱩᱲᱩᱜᱮᱫ ᱫᱚ, ᱱᱚᱣᱟ ᱫᱚ ᱪᱮᱫ ᱪᱮᱫ ᱞᱟᱹᱜᱤᱫ ᱵᱚ ᱯᱷᱩᱲᱩᱜᱮᱜᱼᱟ? ᱟᱫᱚ ᱱᱚᱣᱟᱧ ᱞᱟᱹᱭ ᱯᱮ᱾ ᱦᱳᱭ᱾ ᱱᱚᱣᱟ ᱫᱚ ᱯᱷᱩᱲᱩᱜ ᱠᱟᱱᱟ ᱵᱚᱱ᱾ ᱮ ᱵᱟᱹᱵᱩ, ᱫᱟᱜ ᱫᱟᱠᱟ ᱠᱚ ᱪᱟᱞᱟᱣ ᱞᱮᱱᱟ᱾ ᱜᱚᱸᱥᱟᱭ ᱵᱚᱱ ᱮᱢᱟ ᱠᱚᱣᱟ᱾ ᱦᱟᱸᱰᱮ ᱠᱚ ᱢᱟᱹᱡᱷᱤ ᱦᱟᱲᱟᱢ, ᱟᱨ ᱚᱱᱟ ᱦᱤᱥᱟᱹᱵ ᱯᱷᱩᱲᱩᱜ ᱞᱟᱹᱜᱤᱫ ᱛᱮ ᱱᱚᱣᱟ ᱵᱚ ᱵᱮᱱᱟᱣ ᱞᱮᱱᱟ᱾ ᱜᱷᱮᱸᱴ ᱠᱟᱛᱮ ᱦᱚᱸ ᱵᱟᱵᱚ ᱤᱫᱤᱭᱟ, ᱯᱷᱩᱲᱩᱜ ᱨᱮ ᱮᱢᱟ ᱠᱚᱣᱟ᱾ ᱦᱳᱭ, ᱦᱳᱭ᱾ ᱟᱨ ᱯᱷᱩᱲᱩᱜ ᱨᱮ ᱯᱩᱭᱥᱟᱹ ᱛᱤᱱᱟᱹᱜ ᱟᱠᱚ ᱠᱚ ᱚᱞ ᱯᱷᱩᱲᱩᱜ ᱠᱟᱜᱼᱟ ᱠᱚ, ᱚᱱᱟ ᱵᱚᱱ ᱦᱤᱥᱟᱹᱵᱟ᱾ ᱟᱨ ᱚᱱᱟ ᱥᱟᱶᱛᱮ ᱯᱷᱩᱲᱩᱜ ᱨᱮᱵᱚ ᱫᱚᱦᱚᱭᱟ ᱟᱫᱣᱟ ᱪᱟᱣᱞᱮ, ᱫᱷᱩᱵᱤ ᱜᱷᱟᱥ, ᱚᱱᱟ ᱱᱚᱣᱟ ᱨᱮ ᱞᱟᱹᱠᱛᱤᱜᱼᱟ᱾ ᱚᱱᱟ ᱠᱷᱟᱹᱛᱤᱨ ᱜᱮ ᱱᱚᱣᱟ ᱯᱷᱩᱲᱩᱜ ᱫᱚ ᱪᱷᱩᱴᱟᱹᱣ ᱠᱟᱱᱟ᱾ ᱟᱪᱪᱷᱟ, ᱟᱪᱪᱷᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱵᱟᱞᱟ ᱞᱚᱥᱚᱫ ᱥᱟᱶᱛᱮ ᱡᱟᱦᱟᱸ ᱜᱮ ᱱᱟᱦᱟᱜ ᱵᱚ ᱮᱢᱟ ᱠᱚᱫᱚ ᱯᱚᱱ ᱯᱟᱣᱞᱟ, ᱟᱨ ᱚᱱᱟ ᱠᱚ ᱱᱚᱰᱮ ᱥᱟᱯᱲᱟᱣ ᱠᱟᱱᱟ᱾ ᱚᱸᱰᱮ ᱜᱚᱰᱮᱛ ᱵᱟᱵᱟ ᱛᱟᱹᱠᱤᱱ ᱵᱟᱞᱟ ᱠᱟᱨᱦᱟ, ᱱᱚᱣᱟ ᱫᱚ ᱱᱟᱦᱟᱜ ᱧᱮᱞ ᱫᱟᱲᱮᱭᱟᱜ ᱠᱟᱱᱟ, ᱠᱟᱹᱴᱤᱡ ᱠᱤᱱ ᱥᱟᱥᱟᱝ ᱧᱚᱜᱮᱜᱼᱟ᱾ ᱱᱚᱜᱼᱚᱭ ᱜᱚᱴᱟ ᱯᱮᱞᱮᱱ ᱜᱮ᱾ ᱵᱚᱦᱚᱜ ᱥᱚᱲᱮ ᱵᱟᱠᱷᱨᱟ ᱮᱢ ᱦᱩᱭᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱵᱟᱞᱟ ᱠᱟᱨᱦᱟ ᱚᱱᱟ ᱯᱮ ᱫᱷᱟᱣ ᱯᱮ ᱠᱷᱮ ᱛᱮᱠᱚ ᱛᱚᱞᱟ᱾ ᱢᱟ ᱦᱮᱸ, ᱜᱚᱰᱮᱛ ᱵᱟᱵᱟ, ᱱᱤᱛᱚᱜ ᱱᱚᱜᱼᱚ ᱱᱟ ᱠᱚ ᱪᱮᱫ ᱠᱚ ᱵᱟᱜᱟᱣ ᱠᱟᱱᱟ, ᱢᱟ ᱞᱟᱹᱭ ᱧᱚᱜ ᱵᱤᱱ᱾ ᱱᱚᱣᱟ ᱵᱟᱞᱟ ᱠᱟᱨᱦᱟ, ᱵᱟᱞᱟ ᱞᱚᱥᱚᱫ, ᱵᱟᱞᱟ ᱠᱤᱭᱟᱹ᱾ ᱚ ᱦᱚᱸ᱾ ᱦᱚᱸ᱾ ᱚᱱᱟ ᱛᱟᱱᱮ ᱨᱤᱝᱜᱽᱲᱤ ᱰᱷᱟᱝᱜᱽᱲᱤ? ᱦᱳᱭ, ᱱᱤᱢᱩᱠ ᱛᱟᱢᱩᱠ᱾ ᱨᱟᱦᱟᱢᱵᱟ᱾ ᱟᱪᱪᱷᱟ, ᱟᱪᱪᱷᱟ᱾ ᱱᱚᱰᱮ ᱢᱟᱢᱚ ᱛᱟᱹᱠᱤᱱ ᱢᱮᱱᱟᱜ ᱠᱤᱱᱟ᱾ ᱢᱟ ᱦᱮᱸ ᱢᱟᱢᱚ, ᱱᱚᱣᱟ ᱫᱚ ᱪᱮᱫ ᱟᱦᱟᱨ ᱵᱤᱱ, ᱱᱚᱣᱟ ᱨᱮᱱᱟᱜ ᱠᱟᱹᱴᱤᱡ ᱞᱟᱹᱭ ᱵᱤᱱ ᱥᱮ᱾ ᱱᱚᱣᱟ ᱫᱚ ᱱᱟᱦᱟᱜ ᱩᱱᱤ ᱪᱟᱹᱰᱤ ᱱᱟᱦᱟᱜ ᱵᱚᱱ ᱮᱢᱚᱜ ᱠᱟᱱ ᱫᱚ, ᱩᱱᱤ ᱵᱟᱵᱚᱫ ᱛᱮ ᱱᱟᱦᱟᱜ ᱵᱚᱦᱚᱜ ᱥᱚᱲᱮ ᱵᱚᱱ ᱮᱢᱚᱜ ᱠᱟᱱᱟ᱾ ᱵᱚᱦᱚᱜ ᱥᱚᱲᱮ ᱯᱮ ᱠᱟᱴᱷᱟ᱾ ᱯᱮ ᱠᱟᱴᱷᱟ᱾ ᱦᱚᱸ᱾ ᱟᱨ ᱱᱚᱣᱟ ᱫᱚ ᱱᱟᱦᱟᱜ ᱦᱟᱺᱰᱤ ᱴᱩᱠᱩᱡ ᱛᱟᱵᱚᱱ, ᱚᱱᱟ ᱫᱚ ᱢᱚᱬᱮ ᱠᱟᱴᱷᱟ᱾ ᱟᱪᱪᱷᱟ, ᱟᱪᱪᱷᱟ, ᱟᱪᱪᱷᱟ᱾ ᱥᱤᱸᱫᱩᱨ ᱨᱮᱫ ᱥᱟᱶᱛᱮ ᱥᱤᱠᱟᱹ ᱯᱩᱭᱥᱟᱹ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱡᱷᱟᱹᱱᱴᱤ᱾ ᱡᱷᱟᱹᱱᱴᱤ, ᱢᱮᱱᱫᱚ ᱠᱷᱟᱸᱰᱟ ᱞᱩᱜᱽᱲᱤ᱾ ᱟᱫᱚ ᱯᱮ ᱠᱷᱮᱛᱮ ᱱᱚᱣᱟ ᱦᱚᱸᱠᱚ ᱛᱚᱞᱮᱜᱼᱟ᱾ ᱡᱟᱦᱟᱸ ᱟᱵᱚ ᱱᱚᱣᱟ ᱧᱮᱞᱮᱫ ᱠᱚᱣᱟ ᱵᱚ ᱦᱚᱲ ᱠᱚ, ᱢᱮᱱᱫᱚ ᱡᱟᱦᱟᱸ ᱢᱤᱦᱩ ᱪᱷᱩᱛᱤ ᱡᱚᱠᱷᱟᱡ ᱠᱚ ᱵᱟᱸᱫᱮᱭᱮᱜᱼᱟ, ᱟᱨ ᱮᱴᱟᱜ ᱚᱠᱛᱚ ᱠᱚᱨᱮ ᱫᱚ ᱱᱚᱣᱟ ᱠᱷᱟᱸᱰᱟ ᱞᱩᱜᱽᱲᱤ ᱫᱚ ᱵᱟᱭ ᱧᱮᱞᱚᱜᱚᱜ ᱠᱟᱱᱟ᱾ ᱟᱨ ᱛᱚᱵᱮ ᱱᱚᱣᱟ ᱟᱵᱚ ᱡᱷᱚᱛᱚ ᱞᱮᱠᱟᱱᱟᱜ ᱥᱚᱵᱩᱫᱤᱱᱤᱭᱟᱹ ᱟᱨ ᱵᱟᱝ ᱱᱤᱛᱤᱫᱤᱱᱤᱭᱟᱹ ᱦᱚᱨᱚᱜ ᱵᱟᱸᱫᱮ ᱞᱮᱠᱟᱱᱟᱜ ᱥᱟᱹᱲᱤ ᱵᱚ ᱮᱢᱟ ᱠᱚ ᱠᱷᱟᱱ ᱜᱟᱱᱚᱜᱼᱟ ᱪᱮ ᱵᱟᱝ, ᱱᱚᱣᱟ ᱟᱯᱮ ᱠᱟᱹᱴᱤᱡ ᱠᱚᱢᱮᱱᱴ ᱠᱟᱛᱮ ᱞᱟᱹᱭ ᱧᱚᱜ ᱛᱟᱵᱚᱱ ᱯᱮ᱾ ᱥᱟᱶᱛᱮ ᱚᱱᱟ ᱯᱚᱞᱤᱛᱷᱤᱱ ᱨᱮ ᱢᱮᱱᱟᱜᱼᱟ ᱥᱟᱥᱟᱝ ᱫᱟᱹᱦᱲᱤ, ᱢᱚᱬᱮ ᱢᱟᱯᱟᱧᱡᱤ ᱠᱚ ᱞᱟᱹᱜᱤᱫ᱾ ᱟᱨ ᱱᱚᱰᱮ ᱵᱚ ᱧᱮᱞ ᱫᱟᱲᱮᱭᱟᱜ ᱠᱟᱱᱟ ᱱᱤᱛᱚᱜ ᱜᱚᱰᱮᱛ ᱟᱭᱳ ᱥᱟᱶᱛᱮ ᱱᱚᱰᱮ ᱟᱹᱛᱩ ᱨᱤᱱ ᱠᱚ ᱠᱟᱱᱟ᱾ ᱱᱤᱛᱚᱜ ᱥᱟᱠᱟᱢ ᱵᱟᱪᱷᱟᱣ ᱪᱟᱹᱞᱩ ᱠᱟᱱᱟ᱾ ᱦᱚᱯᱚᱱ ᱟᱭᱳ ᱦᱚᱲ ᱯᱟᱛᱲᱟ ᱨᱮ ᱪᱮᱫ ᱮ ᱵᱮᱱᱟᱣ, ᱠᱟᱹᱴᱤᱡ ᱞᱟᱹᱭ ᱧᱚᱜ ᱢᱮ ᱦᱚᱯᱚᱱ ᱟᱭᱳ᱾ ᱱᱚᱣᱟ ᱫᱚ ᱨᱟᱭᱵᱟᱨ ᱠᱷᱩᱯᱨᱤ ᱫᱟᱜᱮᱜᱼᱟᱭ, ᱟᱫᱚ ᱱᱟᱦᱟᱜ ᱱᱤᱛᱚᱜ ᱢᱟ ᱪᱟᱞᱟᱜᱼᱟ ᱦᱟᱸᱰᱮ᱾ ᱱᱚᱰᱮ ᱦᱮᱡ ᱟᱠᱟᱱᱟ ᱱᱤᱛᱚᱜ, ᱨᱟᱭᱵᱟᱨ ᱢᱟᱞᱟ ᱠᱚᱞᱮ ᱦᱚᱨᱚᱜ ᱟᱭᱟ, ᱛᱟᱯᱚᱨᱮ ᱠᱟᱪᱟ ᱠᱚᱞᱮ ᱮᱢᱟᱭᱟ᱾ ᱟᱫᱚ ᱱᱟᱦᱟᱜ ᱫᱟᱜᱮᱫ ᱠᱷᱟᱱ ᱢᱟ ᱱᱤᱦᱟᱹᱛᱤ ᱪᱟᱞᱟᱜᱼᱟᱭ ᱥᱮ, ᱟᱫᱚ ᱦᱚᱨ ᱦᱚᱨ ᱛᱮ ᱞᱚᱦᱚᱫ ᱤᱫᱤᱜᱼᱟ, ᱚᱱᱟ ᱠᱷᱟᱹᱛᱤᱨ ᱛᱮ ᱟᱫᱚ ᱠᱟᱹᱴᱤᱡ ᱠᱷᱩᱯᱨᱤ ᱠᱚᱞᱮ ᱵᱮᱵᱚᱥᱛᱷᱟ ᱧᱚᱜ ᱟᱭ ᱠᱟᱱᱟ᱾ ᱥᱟᱨᱟ ᱜᱷᱟᱹᱲᱤᱡ ᱚᱱᱠᱟ᱾ ᱱᱚᱣᱟ ᱟᱨ ᱱᱚᱣᱟ ᱥᱚᱢᱟᱱ, ᱱᱚᱣᱟ ᱟᱨ ᱱᱚᱣᱟ ᱥᱚᱢᱟᱱ, ᱱᱚᱣᱟ ᱟᱨ ᱱᱚᱣᱟ ᱥᱚᱢᱟᱱ, ᱱᱚᱣᱟ ᱯᱮᱭᱟ, ᱯᱮᱭᱟ ᱥᱚᱢᱟᱱ ᱥᱚᱢᱟᱱ ᱛᱟᱦᱮᱸ ᱫᱚᱨᱠᱟᱨ᱾ ᱟᱨ ᱱᱟᱛᱮ ᱫᱚ ᱦᱟᱱᱛᱮ ᱱᱟᱛᱮ ᱨᱮᱦᱚᱸ ᱜᱟᱱᱚᱜ ᱜᱮᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱝᱠᱟᱱ ᱥᱟᱠᱟᱢ ᱠᱚ ᱵᱟᱪᱷᱟᱣᱟ᱾ ᱢᱟᱱᱮ ᱱᱚᱰᱮ ᱥᱟᱠᱟᱢ ᱛᱤᱱᱟᱹᱜ ᱯᱮ ᱵᱟᱪᱷᱟᱣ ᱠᱮᱜᱼᱟ? ᱯᱮᱭᱟ ᱯᱷᱩᱲᱩᱜᱼᱟ᱾ ᱪᱷᱚᱴᱤ ᱥᱟᱠᱟᱢ ᱯᱮᱭᱟ ᱯᱷᱩᱲᱩᱜᱚᱜᱼᱟ᱾ ᱟᱨ ᱯᱮᱭᱟ ᱯᱷᱩᱲᱩᱜ ᱨᱮᱫᱚ ᱵᱚᱸᱜᱟᱜᱼᱟ, ᱛᱟᱨᱯᱚᱨᱮ ᱡᱚᱲ ᱚᱡᱚᱜ ᱫᱚ ᱛᱩᱨᱩᱭ ᱜᱚᱴᱟᱝ ᱦᱟᱸᱜ ᱫᱚᱨᱠᱟᱨᱚᱜᱼᱟ᱾ ᱵᱟᱝ? ᱡᱚᱲ, ᱯᱮ ᱡᱚᱲ ᱠᱚ ᱚᱡᱚᱜᱚᱜᱼᱟ᱾ ᱱᱚᱣᱟ ᱢᱤᱫᱴᱟᱝ ᱢᱤᱫᱴᱟᱝ ᱫᱚ ᱵᱟᱝ᱾ ᱟᱫᱚ ᱠᱚᱲᱟ ᱜᱤᱫᱽᱨᱟᱹ ᱥᱩᱢᱩᱝ ᱜᱮ ᱦᱟᱸᱜ᱾ ᱦᱳᱭ, ᱮᱱᱠᱷᱟᱱ ᱚᱱᱟ ᱢᱟ ᱠᱚᱲᱟ ᱜᱤᱫᱽᱨᱟᱹ᱾ ᱡᱚᱲ ᱞᱟᱹᱜᱤᱫ ᱢᱟ ᱵᱟᱨᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱥᱟᱠᱟᱢ ᱵᱟᱪᱷᱟᱣ ᱠᱟᱹᱢᱤ ᱦᱚᱨᱟ ᱪᱟᱵᱟᱭᱮᱱᱟ᱾ ᱟᱫᱚ ᱥᱟᱥᱟᱝ ᱵᱟᱪᱷᱟᱣ ᱠᱟᱹᱢᱤ ᱦᱚᱨᱟ ᱪᱟᱵᱟᱭᱮᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱫᱟᱫᱟ ᱛᱮᱫ ᱮ ᱨᱚᱦᱚᱭ ᱠᱮᱜᱼᱟ᱾ ᱫᱟᱫᱟ ᱛᱮᱫ ᱠᱟᱭᱨᱟ ᱫᱟᱨᱮ ᱨᱚᱦᱚᱭ ᱠᱮᱜᱼᱟ᱾ ᱨᱚᱦᱚᱭ ᱠᱮᱜᱼᱟᱭ᱾ ᱵᱟᱹᱵᱩ ᱠᱚᱲᱟ ᱵᱟᱯᱞᱟᱭᱮ ᱠᱟᱱᱟ᱾ ᱜᱚᱰᱮᱛ ᱵᱟᱵᱟ ᱱᱚᱣᱟ ᱩᱢᱩᱞ ᱨᱮ ᱱᱟᱦᱟᱜ ᱠᱚ ᱛᱩᱯᱩᱭᱮᱭᱟ᱾ ᱛᱩᱯᱩᱭᱮᱭᱟ, ᱦᱳᱭ᱾ ᱦᱤᱞᱤ ᱛᱮ ᱱᱟᱦᱟᱜ ᱛᱩᱯᱩᱭᱮᱭᱟ᱾ ᱦᱤᱞᱤ ᱛᱮ ᱛᱩᱯᱩᱭᱮᱭᱟ, ᱟᱵᱚ ᱫᱚ ᱵᱟᱝ᱾ ᱱᱩᱠᱤᱱ ᱫᱚ ᱛᱤᱛᱨᱤ ᱠᱩᱲᱤ᱾ ᱱᱚᱰᱮ ᱥᱟᱥᱟᱝ ᱱᱟᱦᱟᱜ ᱡᱟᱦᱟᱸ ᱥᱤᱫᱷᱟᱹ ᱥᱤᱫᱷᱟᱹ ᱵᱟᱪᱷᱟᱣ ᱠᱟᱱᱟ, ᱚᱱᱟ ᱠᱚ ᱨᱤᱫᱟ᱾ ᱟᱨ ᱱᱚᱰᱮ ᱵᱚᱱ ᱧᱮᱞ ᱠᱮᱜᱼᱟ, ᱱᱚᱣᱟ ᱢᱤᱫᱴᱟᱝ ᱯᱷᱩᱲᱩᱜ ᱨᱮᱭᱟᱜ ᱫᱚ ᱦᱩᱭᱮᱱᱟ᱾ ᱟᱨ ᱱᱚᱰᱮ ᱵᱚᱱ ᱧᱮᱞ ᱠᱮᱜᱼᱟ, ᱱᱚᱰᱮ ᱯᱮᱭᱟ ᱯᱷᱩᱲᱩᱜ ᱨᱮ ᱨᱤᱫ ᱮᱱᱟ᱾ ᱯᱩᱭᱞᱩᱣᱟᱜ ᱫᱚ ᱯᱩᱭᱞᱩ ᱜᱮ, ᱟᱨ ᱫᱚᱥᱟᱨᱟᱜ ᱫᱚ ᱫᱚᱥᱟᱨ ᱜᱮ᱾ ᱟᱨ ᱯᱮᱭᱟ ᱛᱷᱚᱠ ᱨᱮ ᱯᱮᱭᱟ ᱜᱮ᱾ ᱱᱚᱣᱟ ᱫᱚ ᱟᱨᱟᱬ ᱠᱟᱱᱟ, ᱵᱟᱨᱭᱟ ᱟᱨᱟᱬ ᱪᱮᱛᱟᱱ ᱨᱮ ᱟᱨ ᱱᱚᱣᱟ ᱠᱟᱭᱨᱟ ᱫᱟᱨᱮ ᱞᱟᱛᱟᱨ ᱨᱮ ᱵᱚᱠᱚᱧ ᱠᱚᱲᱟ, ᱢᱮᱱᱫᱚ ᱡᱟᱦᱟᱱᱟᱜ ᱵᱚ ᱵᱟᱯᱞᱟᱭᱟ, ᱩᱱᱤ ᱱᱚᱰᱮ ᱠᱚ ᱛᱩᱯᱩᱭᱮᱭᱟ᱾ ᱧᱮᱞ ᱫᱟᱲᱮᱭᱟᱜ ᱠᱟᱱᱟ᱾ ᱟᱨ ᱢᱤᱫᱴᱮᱡ ᱜᱟᱹᱰᱤ, ᱟᱨ ᱵᱟᱨᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱥᱩᱭ ᱜᱤᱨᱟᱹ ᱫᱚ ᱱᱚᱣᱟ ᱥᱩᱭ ᱜᱤᱨᱟᱹ ᱛᱚᱞᱟ᱾ ᱟᱨ ᱢᱤᱫᱴᱮᱡ᱾ ᱟᱨ ᱠᱩᱲᱤ ᱡᱟᱶᱟᱭ ᱨᱮ ᱠᱷᱟᱱ ᱫᱚ ᱠᱩᱲᱤ ᱦᱚᱸ ᱱᱚᱝᱠᱟ ᱜᱮ ᱛᱚᱞᱟᱭ᱾ ᱦᱮᱸ, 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 ᱤᱱᱟᱹᱜ ᱜᱮ, ᱤᱱᱟᱹᱜ ᱜᱮ᱾ ᱯᱟᱹᱦᱤᱞ ᱠᱚ ᱡᱟᱶᱟᱭ, ᱵᱟᱠᱚ ᱡᱟᱶᱟᱭ, ᱱᱮᱛᱟᱨ ᱠᱚ ᱡᱟᱶᱟᱭᱚᱜ ᱠᱟᱱ ᱛᱚ᱾ ᱪᱟᱵᱟᱭᱮᱱᱟ᱾ ᱱᱚᱣᱟ ᱨᱮᱱᱟᱜ ᱠᱟᱹᱢᱤ ᱦᱚᱨᱟ ᱪᱟᱵᱟᱭᱮᱱᱟ᱾ ᱪᱚ ᱧᱚᱜ, ᱪᱚ ᱧᱚᱜ, ᱵᱟᱹᱵᱩ᱾ ᱦᱳᱭ᱾ ᱦᱮᱸ, ᱡᱚᱦᱟᱨ, ᱡᱚᱦᱟᱨ᱾ ᱱᱤᱛᱚᱜ ᱱᱚᱣᱟ ᱥᱩᱦᱤ ᱜᱤᱨᱟᱹ ᱦᱟᱸᱰᱮ ᱠᱤᱱ, ᱦᱟᱸᱰᱮ ᱠᱩᱲᱤ ᱚᱲᱟᱜ ᱨᱤᱱᱤᱡ ᱠᱩᱲᱤ ᱨᱟᱲᱟᱭᱟ, ᱛᱟᱨᱯᱚᱨᱮ ᱦᱟᱸᱰᱮᱱᱟᱜ ᱠᱟᱹᱢᱤ ᱦᱚᱨᱟ ᱮᱦᱚᱵᱚᱜᱼᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱨᱟᱭᱵᱟᱨ ᱠᱤᱱ ᱠᱚ ᱚᱡᱚᱜ ᱡᱟᱯᱟᱜᱮᱫ ᱠᱤᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱟᱹᱠᱤᱱᱟᱜ ᱠᱟᱹᱢᱤ ᱨᱮᱭᱟᱜ ᱟᱹᱰᱤ ᱥᱟᱨᱦᱟᱣ ᱟᱨ ᱢᱟᱞᱟ ᱠᱤᱱ ᱧᱟᱢᱮᱜᱼᱟ᱾ ᱦᱮᱸ, ᱟᱨᱚ ᱴᱩᱯᱨᱤ ᱠᱟᱱᱟ ᱠᱚ᱾ ᱟᱨᱚ ᱵᱮᱜᱽ ᱠᱚ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱱᱤᱛᱚᱜ ᱥᱩᱱᱩᱢ ᱥᱤᱸᱫᱩᱨ ᱱᱟᱭᱠᱮ ᱵᱟᱵᱟ ᱵᱚᱸᱜᱟᱭ ᱞᱟᱹᱜᱤᱫ ᱟᱨ ᱵᱚᱱ ᱧᱮᱞ ᱫᱟᱲᱮᱭᱟᱜ ᱠᱟᱱᱟ᱾ ᱢᱟ ᱜᱚᱸᱥᱟᱭ ᱵᱮᱥ᱾ ᱧᱮᱞ ᱫᱟᱲᱮᱭᱟᱜ ᱠᱟᱱᱟ, ᱱᱤᱛᱚᱜ ᱱᱟᱦᱟᱜ ᱟᱵᱚ ᱡᱟᱶᱟᱭ ᱠᱚᱲᱟ ᱱᱟᱦᱟᱜ ᱠᱚ ᱛᱩᱯᱩᱭ ᱞᱟᱹᱜᱤᱫ᱾ ᱴᱷᱤᱞᱤᱛᱮ ᱛᱩᱯᱩᱭᱮᱭᱟ᱾ ᱯᱩᱭᱞᱩ ᱱᱟᱦᱟᱜ ᱠᱟᱭᱨᱟ ᱫᱟᱨᱮ ᱫᱩᱞᱟᱭ ᱯᱮ ᱫᱷᱟᱣ᱾ ᱥᱟᱵᱚᱱ ᱦᱚᱸ ᱚᱠᱟᱨᱮᱢ ᱧᱟᱢᱟ? ᱯᱮ ᱫᱷᱟᱣ ᱫᱩᱞᱟᱭ᱾ ᱞᱟᱹᱭ ᱵᱟᱲᱟᱭ᱾ ᱟᱨ ᱢᱮᱱᱟ ᱱᱟᱦᱟᱜ ᱩᱛᱩ ᱥᱤᱯᱤ ᱱᱟᱦᱟᱜ ᱨᱮᱰᱤ ᱠᱟᱱ ᱫᱚ ᱵᱟᱝ ᱥᱟᱯᱲᱟᱣ ᱠᱚᱜᱼᱟ᱾ ᱵᱮᱥ ᱞᱮᱠᱟ ᱤᱭᱟᱹ ᱥᱤᱠᱷᱟᱹᱭᱟ᱾ ᱥᱟᱵᱚᱱ ᱟᱨ ᱥᱟᱵᱚᱱ ᱨᱮ ᱫᱚᱱ ᱟᱠᱟᱫ᱾ ᱮᱠᱟᱞ ᱠᱟᱛᱮ ᱠᱚ ᱪᱟᱞᱟᱜ ᱫᱮᱭᱟ, ᱮᱸᱜᱟᱛᱮᱫ ᱮ ᱪᱟᱞᱟᱜ ᱫᱮᱭᱟ᱾ ᱴᱷᱤᱠ ᱜᱮᱭᱟ, ᱱᱚᱣᱟ ᱨᱮᱱᱟᱜ ᱠᱟᱹᱢᱤ ᱦᱚᱨᱟ ᱪᱟᱵᱟᱭᱮᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱡᱚᱲ ᱚᱡᱚᱜ ᱪᱟᱹᱞᱩ ᱠᱟᱱᱟ᱾ ᱯᱩᱭᱞᱩ ᱠᱟᱭᱛᱮ ᱢᱚᱬᱮ ᱢᱟᱯᱟᱧᱡᱤ ᱵᱷᱤᱛᱤᱨ ᱠᱷᱚᱱ ᱵᱟᱨ ᱦᱚᱲ, ᱢᱮᱱᱫᱚ ᱢᱤᱫ ᱡᱚᱲ, ᱟᱨ ᱱᱤᱛᱚᱜ ᱟᱹᱛᱩ ᱦᱚᱲ ᱦᱤᱥᱟᱹᱵ ᱛᱮ ᱵᱟᱨ ᱦᱚᱲ, ᱢᱮᱱᱫᱚ ᱢᱤᱫ ᱡᱚᱲ, ᱟᱨ ᱱᱤᱭᱟᱹ ᱛᱟᱭᱱᱚᱢ ᱟᱭᱳ ᱵᱟᱵᱟ ᱠᱚ ᱚᱡᱚᱜ ᱠᱤᱱᱟ, ᱟᱨ ᱤᱱᱟᱹ ᱛᱟᱭᱱᱚᱢ ᱱᱟᱦᱟᱜ ᱡᱟᱶᱟᱭ ᱠᱚᱲᱟ ᱠᱚ ᱚᱡᱚᱜ ᱮᱭᱟ᱾ ᱴᱷᱤᱠ ᱜᱮᱭᱟ, ᱱᱚᱰᱮ ᱵᱚᱱ ᱧᱮᱞ ᱫᱟᱲᱮᱭᱟᱜ ᱠᱟᱱᱟ, ᱪᱟᱹᱞᱩ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱯᱮ ᱵᱚᱱ ᱠᱤᱛᱟᱹ ᱯᱟᱹᱴᱤᱭ ᱠᱟᱱᱟ ᱱᱚᱰᱮ ᱱᱟᱦᱟᱜ᱾ ᱱᱤᱛᱚᱜᱟᱜ ᱠᱟᱹᱢᱤ ᱦᱚᱨᱟ ᱫᱚ ᱱᱟᱦᱟᱜ ᱮᱸᱜᱟᱛ ᱜᱮ ᱠᱟᱹᱢᱤᱭᱟᱭ, ᱚᱡᱚᱜ ᱡᱟᱯᱟᱜ ᱫᱚ᱾ ᱚᱱᱮ ᱚᱡᱚᱜ ᱡᱟᱯᱟᱜᱮᱫ ᱠᱤᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱱᱟᱦᱟᱜ ᱦᱚᱯᱚᱱ ᱫᱚ ᱮᱸᱜᱟᱛ ᱛᱮᱫ ᱦᱚᱵᱚᱨ ᱟᱛᱮᱫ ᱱᱟᱦᱟᱜ ᱚᱡᱚᱜ ᱡᱟᱯᱟᱜ ᱮᱭᱟ ᱥᱟᱥᱟᱝ᱾ ᱟᱨ ᱦᱤᱞᱤ ᱛᱮᱫ ᱫᱚ ᱱᱟᱦᱟᱜ ᱥᱩᱱᱩᱢ ᱮᱠᱞᱟ ᱠᱚ ᱚᱡᱚᱜ ᱮᱭᱟ, ᱥᱟᱥᱟᱝ ᱫᱚ ᱵᱟᱝ᱾ ᱟᱨ ᱠᱚᱲᱟ ᱫᱚ ᱱᱟᱦᱟᱜ ᱥᱟᱥᱟᱝ ᱦᱚᱸ ᱟᱨ ᱥᱩᱱᱩᱢ ᱦᱚᱸ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱛᱤᱛᱨᱤ ᱠᱤᱱ ᱠᱤᱱ ᱚᱡᱚᱜ ᱡᱟᱯᱟᱜ ᱠᱤᱱᱟ ᱯᱮ ᱫᱷᱟᱣ᱾ ᱟᱨ ᱢᱤᱫ ᱫᱷᱟᱣ ᱚᱡᱚᱜ ᱡᱟᱯᱟᱜ ᱠᱤᱱᱟ ᱠᱚ, ᱩᱰᱩᱠᱚᱜᱼᱟ ᱠᱚ ᱨᱟᱪᱟᱨᱮ, ᱚᱸᱰᱮ ᱯᱮ ᱫᱷᱟᱣ ᱠᱚ ᱟᱹᱪᱩᱨᱟ ᱮᱱᱮᱡ ᱮᱱᱮᱡ ᱛᱮ, ᱟᱨ ᱠᱚ ᱵᱚᱞᱚᱱᱟ᱾ ᱵᱚᱞᱚ ᱠᱟᱛᱮ ᱟᱨᱦᱚᱸ ᱠᱚ ᱚᱡᱚᱜ ᱡᱟᱯᱟᱜ ᱠᱟᱛᱮ ᱟᱨᱦᱚᱸ ᱠᱚ ᱩᱰᱩᱠᱚᱜᱼᱟ᱾ ᱱᱚᱝᱠᱟ ᱜᱮ ᱯᱮ ᱫᱷᱟᱣ ᱚᱡᱚᱜ ᱦᱩᱭᱩᱜᱼᱟ, ᱯᱮ ᱫᱷᱟᱣ ᱚᱡᱚᱜ ᱡᱟᱯᱟᱜ ᱦᱩᱭᱩᱜᱼᱟ᱾ ᱠᱟᱹᱢᱤ ᱦᱚᱨᱟ ᱮᱦᱚᱵ ᱠᱟᱱᱟ ᱟᱨ ᱛᱟᱦᱮᱸ ᱞᱮᱱᱟ, ᱱᱤᱛᱚᱜ ᱢᱩᱪᱟᱹᱫ ᱮᱱᱟ᱾ ᱟᱨ ᱱᱤᱛᱚᱜ ᱫᱚ ᱱᱟᱦᱟᱜ ᱱᱩᱠᱤᱱ ᱦᱤᱞᱤᱛ ᱟᱨ ᱱᱩᱭ ᱱᱟᱦᱟᱜ ᱡᱟᱦᱟᱸᱭ ᱵᱟᱹᱵᱩ ᱠᱚᱲᱟ ᱟᱨ ᱵᱚᱠᱚᱛ ᱠᱚᱲᱟ, ᱟᱹᱠᱤᱱ ᱫᱟᱠᱟ ᱫᱚ ᱵᱟᱹᱠᱤᱱ ᱡᱚᱢᱟ, ᱯᱩᱨᱛᱤ ᱥᱚᱲᱮ ᱠᱤᱱ ᱡᱚᱢᱟ, ᱥᱟᱶᱛᱮ ᱟᱭᱳ ᱵᱟᱵᱟ ᱟᱨ ᱵᱟᱝ ᱮᱸᱜᱟᱛ ᱟᱯᱟᱛ ᱠᱤᱱ ᱡᱚᱢᱟ᱾ ᱟᱨ ᱴᱷᱤᱠ ᱜᱮᱭᱟ, ᱱᱚᱰᱮ ᱡᱟᱦᱟᱸ ᱚᱲᱟᱜ ᱚᱲᱟᱜ ᱨᱮᱭᱟᱜ ᱠᱟᱹᱢᱤ ᱦᱚᱨᱟ ᱛᱟᱦᱮᱸ ᱠᱟᱱᱟ, ᱚᱱᱟ ᱢᱩᱪᱟᱹᱫ ᱮᱱᱟ᱾ ᱮᱦᱚᱵ ᱠᱷᱚᱱ ᱡᱷᱚᱛᱚ ᱢᱩᱪᱟᱹᱫ ᱦᱟᱹᱵᱤᱡ ᱯᱷᱩᱴᱮᱡᱽ ᱵᱚ ᱤᱫᱤ ᱠᱮᱜᱼᱟ᱾ ᱛᱚᱵᱮ ᱴᱷᱤᱠ ᱜᱮᱭᱟ, ᱱᱚᱣᱟ ᱵᱷᱤᱰᱤᱭᱳ ᱵᱮᱥ ᱵᱚ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾